ᱥᱟᱱᱛᱟᱲᱤ ᱟᱠᱷᱲᱟ ᱟᱸᱡᱚᱢᱤᱭᱟᱹ ᱥᱟᱱᱟᱢ ᱵᱚᱭᱦᱟ ᱢᱤᱥᱤ ᱠᱚᱜᱮ ᱢᱚᱦᱮᱱᱫᱨᱚᱱᱟᱛᱷ ᱢᱩᱨᱢᱩ ᱛᱤᱠᱤᱱᱟᱜ ᱡᱚᱦᱟᱨ ᱥᱟᱶᱛᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱵᱟᱨᱤᱯᱟᱫᱟ ᱠᱷᱚᱱᱟᱜ FM band ᱨᱮ 102.9 ᱢᱮᱜᱟᱦᱟᱨᱡᱽ ᱨᱮ᱾ ᱮᱛᱚᱦᱚᱵ ᱨᱮᱫᱚ ᱜᱳᱯᱤᱱᱟᱛᱷ ᱴᱩᱰᱩ ᱟᱨ ᱥᱟᱶᱛᱮᱱ ᱠᱚᱣᱟᱜ ᱥᱮᱨᱮᱧ ᱟᱸᱡᱚᱢ ᱯᱮ᱾ ᱴᱩᱰᱩ ᱟᱨ ᱥᱟᱶᱛᱮᱱ ᱠᱚᱣᱟᱜ ᱥᱮᱨᱮᱧ ᱯᱮ ᱟᱸᱡᱚᱢ ᱠᱮᱜᱼᱟ᱾ ᱥᱟᱶᱛᱟ ᱨᱮ ᱟᱹᱰᱤ ᱞᱮᱠᱟᱱ ᱦᱚᱲ ᱢᱮᱱᱟᱜ ᱵᱚᱱᱟ, ᱢᱮᱱᱠᱷᱟᱱ ᱡᱚᱛᱚ ᱦᱚᱲᱟᱜ ᱦᱩᱫᱤᱥ ᱦᱚᱸ ᱟᱞᱟᱜᱽ ᱟᱞᱟᱜᱽ ᱜᱮᱭᱟ᱾ ᱥᱟᱶᱛᱟ ᱫᱩᱞᱟᱹᱲᱤᱭᱟᱹ ᱢᱤᱫ ᱦᱚᱲ ᱥᱚᱨᱠᱟᱨ ᱱᱟᱞᱦᱟ ᱥᱟᱶᱛᱮ ᱥᱟᱶᱛᱟ ᱠᱟᱹᱢᱤ ᱦᱚᱨᱟ ᱨᱮ ᱥᱮᱞᱮᱫ ᱠᱟᱛᱮ ᱡᱚᱛᱚ ᱞᱮᱠᱟᱱᱟᱜ ᱠᱟᱹᱢᱤ ᱦᱚᱨᱟ ᱠᱤᱱ ᱛᱚᱨᱟᱣ ᱫᱟᱲᱮᱭᱟᱜ ᱠᱟᱱᱟ᱾ ᱛᱚᱵᱮ ᱱᱩᱠᱤᱱ ᱪᱮᱫ ᱞᱮᱠᱟᱨᱮ ᱥᱚᱨᱠᱟᱨ ᱱᱟᱞᱦᱟ ᱥᱟᱶᱛᱮ ᱡᱚᱛᱚ ᱠᱟᱹᱢᱤ ᱨᱮᱠᱤᱱ ᱥᱮᱞᱮᱫ ᱫᱟᱲᱮᱭᱟᱜ ᱠᱟᱱᱟ, ᱚᱱᱟ ᱵᱟᱵᱚᱛ ᱛᱮ ᱢᱤᱫ ᱜᱟᱯᱟᱞᱢᱟᱨᱟᱣ ᱟᱸᱡᱚᱢ ᱯᱮ᱾ ᱜᱟᱯᱟᱞᱢᱟᱨᱟᱣ ᱨᱮᱫᱚ ᱢᱟᱱ ᱴᱷᱟᱹᱠᱩᱨ ᱫᱟᱥ ᱦᱟᱸᱥᱫᱟ ᱥᱟᱶᱛᱮ ᱵᱷᱟᱫᱩ ᱪᱚᱨᱚᱬ ᱦᱟᱸᱥᱫᱟ ᱛᱤᱠᱤᱱᱟᱜ ᱜᱟᱯᱟᱞᱢᱟᱨᱟᱣ ᱟᱸᱡᱚᱢ ᱯᱮ᱾ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱫᱚ? ᱟᱹᱞᱤᱧ ᱫᱚ ᱴᱷᱟᱹᱠᱩᱨ ᱫᱟᱥ ᱦᱟᱸᱥᱫᱟ᱾ ᱪᱮᱫ ᱵᱤᱱ ᱪᱤᱠᱟᱹᱭᱟ? ᱟᱹᱞᱤᱧ ᱫᱚ ᱟᱵᱚ ᱳᱰᱤᱥᱟ ᱯᱚᱱᱚᱛ ᱨᱟᱡᱽᱜᱟᱲ ᱳᱰᱤᱥᱟ ᱥᱮᱠᱨᱮᱴᱟᱨᱤᱭᱮᱴ ᱨᱮ ᱞᱤᱧ ᱪᱟᱹᱠᱨᱤ ᱠᱟᱱᱟ᱾ ᱯᱳᱥᱴ ᱫᱚ ᱦᱩᱭᱩᱜ ᱠᱟᱱᱟ ᱥᱤᱱᱤᱭᱚᱨ ᱤᱠᱳᱱᱚᱢᱤᱠᱥ ᱤᱱᱵᱷᱮᱥᱴᱤᱜᱮᱴᱚᱨ᱾ ᱤᱠᱳᱱᱚᱢᱤᱠᱥ ᱤᱱᱵᱷᱮᱥᱴᱤᱜᱮᱴᱚᱨ, ᱦᱮᱸ? ᱜᱚᱢᱠᱮ᱾ ᱛᱚ ᱱᱚᱣᱟ ᱫᱚ ᱯᱨᱚᱥᱟᱥᱚᱱ ᱵᱤᱵᱷᱟᱜᱽ ᱱᱟᱦᱟᱜ ᱡᱟᱦᱟᱸ ᱠᱚ ᱢᱮᱛᱟᱜᱼᱟ ᱵᱟᱝ, ᱦᱮᱸ? ᱦᱳᱭ, ᱱᱚᱣᱟ ᱫᱚ ᱡᱳᱡᱚᱱᱟ ᱟᱨ ᱥᱚᱢᱚᱱᱱᱚᱭ ᱵᱤᱵᱷᱟᱜᱽ᱾ ᱳᱰᱤᱥᱟ ᱥᱚᱨᱠᱟᱨᱟᱜ ᱢᱤᱫᱴᱤᱡ ᱧᱩᱛᱩᱢᱟᱱ ᱞᱮᱠᱟᱱ ᱪᱟᱹᱠᱨᱤ ᱠᱟᱱᱟ ᱵᱟᱝ, ᱦᱮᱸ? ᱧᱩᱛᱩᱢᱟᱱ ᱪᱟᱹᱠᱨᱤ ᱠᱟᱱᱟ᱾ ᱱᱚᱣᱟ ᱨᱮ ᱫᱟᱭᱤᱛᱛᱚ ᱦᱚᱸ ᱰᱷᱮᱨ ᱜᱮᱭᱟ, ᱵᱷᱟᱨ ᱵᱚᱡᱷᱟ ᱦᱚᱸ ᱵᱤᱥᱛᱤ ᱜᱮᱭᱟ, ᱦᱮᱸ? ᱟᱹᱰᱤ, ᱟᱹᱰᱤ ᱜᱟᱱ ᱡᱟᱹᱥᱛᱤᱭᱟ᱾ ᱪᱮᱫᱟᱜ ᱵᱟᱝ ᱥᱮ ᱚᱠᱟ ᱯᱨᱚᱡᱮᱠᱴ ᱠᱚ ᱡᱩᱫᱤ ᱫᱚᱨᱠᱟᱨ ᱯᱟᱲᱟᱜᱼᱟ ᱥᱚᱨᱠᱟᱨ ᱨᱤᱵᱷᱤᱭᱩ ᱵᱟᱠᱷᱨᱟ, ᱱᱚᱣᱟ ᱯᱨᱚᱡᱮᱠᱴ ᱵᱷᱟᱹᱞᱟᱹᱭ ᱠᱟᱹᱢᱤ ᱨᱮ ᱞᱟᱜᱟᱣ ᱞᱮᱱᱟ ᱥᱮ ᱟᱨ ᱱᱚᱣᱟ ᱨᱮ ᱠᱤᱪᱷᱤ ᱰᱮᱵᱷᱞᱚᱯᱢᱮᱱᱴ ᱟᱨ ᱠᱤᱪᱷᱤ ᱯᱨᱚᱥᱮᱥᱤᱝ, ᱰᱮᱵᱷᱞᱚᱯᱢᱮᱱᱴ ᱯᱨᱚᱥᱮᱥᱤᱝ ᱢᱮᱛᱷᱚᱰ ᱠᱚᱭ ᱪᱮᱧᱡᱟ ᱠᱤ ᱟᱨ ᱟᱜᱟᱢᱤ ᱫᱤᱱ ᱨᱮ ᱱᱚᱣᱟᱭ ᱵᱚᱱᱫᱟ, ᱚᱱᱟ ᱨᱮᱱᱟᱜ ᱢᱮᱨᱤᱴ ᱰᱤᱢᱮᱨᱤᱴᱥ ᱠᱚ ᱟᱞᱮ ᱨᱤᱵᱷᱤᱭᱩ ᱠᱟᱛᱮ ᱦᱚᱸ ᱨᱤᱯᱳᱨᱴ ᱯᱨᱤᱯᱮᱭᱟᱨ ᱠᱟᱛᱮ ᱞᱮ ᱮᱢᱟᱭᱟ᱾ ᱛᱚ ᱚᱱᱟ ᱦᱤᱥᱟᱹᱵ ᱛᱮ ᱱᱚᱣᱟ ᱟᱹᱰᱤ ᱱᱤᱦᱟᱹᱛᱤ ᱤᱢᱯᱚᱨᱴᱮᱱᱴ ᱠᱟᱹᱢᱤ ᱠᱟᱱ ᱜᱮᱭᱟ᱾ ᱟᱨ ᱦᱟᱢᱟᱞ ᱠᱟᱹᱢᱤ ᱠᱟᱱ ᱜᱮᱭᱟ ᱵᱟᱝ? ᱦᱟᱢᱟᱞ ᱠᱟᱹᱢᱤ ᱦᱤᱥᱟᱹᱵ ᱛᱮᱫᱚ ᱱᱚᱣᱟ ᱞᱤᱧ ᱢᱮᱱᱟ ᱡᱮ ᱳᱰᱤᱥᱟ ᱥᱚᱨᱠᱟᱨᱟᱜ ᱡᱟᱦᱟᱸ ᱯᱞᱟᱱᱤᱝ ᱦᱩᱭᱩᱜ ᱠᱟᱱᱟ, ᱰᱤᱥᱴᱨᱤᱠᱴ ᱯᱞᱟᱱᱤᱝ ᱦᱩᱭᱮᱱ, ᱠᱤᱝᱵᱟ ᱵᱟᱡᱮᱴ ᱦᱩᱭᱮᱱ, ᱯᱞᱟᱱ ᱱᱚᱱ ᱯᱞᱟᱱ ᱦᱩᱭᱮᱱ, ᱚᱱᱟ ᱠᱚᱨᱮ ᱦᱚᱸ ᱟᱞᱮᱭᱟᱜ ᱠᱟᱹᱢᱤ ᱛᱟᱦᱮᱱ ᱠᱟᱱ ᱜᱮᱭᱟ᱾ ᱚᱱᱟ ᱠᱚ ᱟᱯᱮ ᱯᱮ ᱵᱮᱱᱟᱣᱟ ᱯᱮ, ᱦᱮᱸ? ᱚᱱᱟ ᱠᱚᱞᱮ ᱵᱮᱱᱟᱣᱟ᱾ ᱟᱨ ᱡᱟᱦᱟᱸ ᱜᱮ ᱥᱚᱨᱠᱟᱨᱟᱜ 40ᱴᱤ ᱰᱤᱯᱟᱨᱴᱢᱮᱱᱴ ᱢᱮᱱᱟᱜᱼᱟ, ᱚᱱᱟ 40ᱴᱤ ᱰᱤᱯᱟᱨᱴᱢᱮᱱᱴ ᱠᱷᱚᱱ ᱨᱤᱯᱳᱨᱴ ᱟᱹᱜᱩ ᱠᱟᱛᱮ ᱟᱨ ᱢᱤᱫᱴᱟᱝ ᱯᱞᱟᱱ ᱞᱮ ᱵᱮᱱᱟᱣᱟ, ᱯᱞᱟᱱ ᱵᱳᱭ, ᱵᱷᱚᱞᱩᱢ 1, ᱵᱷᱚᱞᱩᱢ 2᱾ ᱟᱨ ᱚᱱᱟ ᱜᱚᱵᱷᱢᱮᱱᱴ ᱨᱮ ᱯᱟᱥᱚᱜᱼᱟ, ᱟᱥᱮᱢᱵᱞᱤ ᱨᱮ ᱯᱟᱥᱚᱜᱼᱟ, ᱛᱟᱨᱯᱚᱨᱮ ᱵᱟᱡᱮᱴ ᱯᱟᱥᱚᱜᱼᱟ, ᱚᱱᱟ ᱚᱱᱩᱥᱟᱨᱮ ᱟᱜᱟᱢᱤ ᱵᱚᱪᱷᱚᱨ ᱥᱚᱨᱠᱟᱨ ᱚᱱᱟ ᱠᱟᱹᱢᱤ ᱨᱮ ᱞᱟᱜᱟᱣᱟᱭ, ᱯᱚᱭᱥᱟᱭ ᱠᱷᱚᱨᱪᱚᱭᱟ᱾ ᱛᱚᱵᱮ ᱢᱮᱱ ᱞᱮᱠᱷᱟᱱ ᱢᱤᱫᱴᱤᱡ ᱯᱚᱱᱚᱛ ᱨᱮᱭᱟᱜ ᱦᱤᱥᱟᱹᱵ ᱠᱤᱛᱟᱹᱵ ᱱᱟᱦᱟᱜ, ᱦᱮᱸ, ᱟᱨᱡᱟᱣ ᱟᱨ ᱠᱷᱚᱨᱪᱚ, ᱚᱱᱟ ᱦᱤᱥᱟᱹᱵ ᱠᱤᱛᱟᱹᱵ ᱟᱯᱮ ᱯᱮ ᱛᱮᱭᱟᱨᱮᱜᱼᱟ᱾ ᱢᱮᱱ ᱞᱮᱠᱷᱟᱱ ᱫᱚ ᱟᱹᱰᱤ ᱦᱟᱢᱟᱞ ᱠᱟᱹᱢᱤ ᱠᱟᱱ ᱜᱮᱭᱟ᱾ ᱟᱹᱰᱤ ᱦᱟᱢᱟᱞ ᱟᱨ ᱢᱟᱱ ᱤᱡᱽᱡᱚᱛᱟᱜ ᱠᱟᱹᱢᱤ ᱠᱟᱱ ᱜᱮᱭᱟ᱾ ᱠᱟᱹᱢᱤ ᱠᱟᱱ ᱜᱮᱭᱟ᱾ ᱛᱚᱵᱮ ᱟᱹᱞᱤᱧᱟᱜ ᱠᱩᱠᱞᱤ ᱨᱮᱭᱟᱜ ᱫᱚ ᱱᱟᱦᱟᱜ ᱠᱟᱛᱷᱟ, ᱟᱹᱞᱤᱧᱟᱜ ᱠᱩᱠᱞᱤ ᱫᱚ ᱱᱚᱰᱮ ᱫᱚ ᱡᱮ ᱱᱚᱝᱠᱟᱱ ᱦᱟᱢᱟᱞ ᱠᱟᱹᱢᱤ ᱨᱮ ᱛᱟᱦᱮᱸ ᱠᱟᱛᱮ ᱟᱹᱵᱤᱱ ᱢᱟ ᱥᱟᱱᱛᱟᱲ ᱠᱟᱱᱟ ᱵᱤᱱ, ᱟᱵᱚᱣᱟᱜ ᱡᱟᱹᱛᱤ ᱢᱮᱱᱟᱜ, ᱫᱷᱚᱨᱚᱢ ᱢᱮᱱᱟᱜ ᱛᱟᱵᱚᱱᱟ, ᱦᱮᱸ? ᱞᱟᱭ ᱞᱟᱠᱪᱟᱨ ᱦᱚᱸ ᱢᱮᱱᱟᱜ ᱜᱮᱭᱟ, ᱵᱷᱤᱱᱟᱹ ᱜᱮᱭᱟ᱾ ᱟᱨ ᱥᱤᱠᱠᱷᱤᱛ ᱠᱟᱛᱮ ᱢᱮᱱ ᱞᱮᱠᱷᱟᱱ ᱱᱤᱛ ᱫᱚ ᱟᱵᱚ ᱢᱮᱫ ᱢᱟᱨᱥᱟᱞᱟᱜ ᱵᱚᱱᱟ, ᱵᱩᱜᱤᱭᱟᱜ ᱵᱟᱹᱲᱤᱡᱟᱜ ᱵᱚᱱ ᱧᱮᱞ ᱴᱷᱤᱠᱟᱹ ᱫᱟᱲᱮᱭᱟᱜ ᱠᱟᱱᱟ, ᱩᱨᱩᱢ ᱫᱟᱲᱮᱭᱟᱜ ᱠᱟᱱᱟ ᱵᱚ, ᱟᱨ ᱟᱵᱚ ᱵᱚᱱ ᱚᱠᱚᱭ ᱠᱟᱱᱟ ᱚᱱᱟ ᱦᱚᱸ ᱟᱵᱚ ᱵᱚᱱ ᱴᱷᱤᱠᱟᱹ ᱫᱟᱲᱮᱭᱟᱜ ᱠᱟᱱᱟ, ᱵᱩᱡᱷᱟᱹᱣ ᱫᱟᱲᱮᱭᱟᱜ ᱠᱟᱱᱟ ᱵᱚ᱾ ᱛᱚ ᱚᱱᱟ ᱞᱮᱠᱟ ᱦᱤᱥᱟᱹᱵ ᱛᱮ ᱟᱹᱞᱤᱧ ᱱᱚᱰᱮ ᱞᱤᱧ ᱠᱩᱞᱤᱭᱮᱫ ᱵᱤᱱᱟ, ᱟᱹᱵᱤᱱ ᱢᱟ ᱥᱟᱱᱛᱟᱲ ᱠᱟᱱᱟ ᱵᱤᱱ, ᱛᱚᱵᱮ ᱥᱟᱱᱛᱟᱲ ᱟᱵᱚ ᱡᱟᱹᱛᱤ ᱵᱟᱠᱷᱨᱟ, ᱫᱷᱚᱨᱚᱢ ᱵᱟᱠᱷᱨᱟ ᱟᱹᱵᱤᱱᱟᱜ ᱜᱚᱨᱚᱡᱽ ᱫᱩᱞᱟᱹᱲ ᱛᱤᱱᱟᱹᱜ ᱢᱮᱱᱟᱜᱼᱟ ᱪᱮ ᱵᱟᱝᱟ? ᱪᱮᱫᱟᱜ ᱵᱟᱝᱟ ᱥᱮ, ᱟᱹᱞᱤᱧ ᱦᱚᱸ ᱥᱟᱱᱛᱟᱲ ᱦᱚᱯᱚᱱ ᱠᱟᱱᱟᱞᱤᱧ ᱟᱨ ᱟᱹᱞᱤᱧᱟᱜ ᱜᱚᱨᱚᱡᱽ ᱫᱩᱞᱟᱹᱲ ᱯᱩᱨᱟᱹ ᱜᱮ ᱢᱮᱱᱟᱜᱼᱟ᱾ ᱟᱨ ᱟᱹᱞᱤᱧ ᱥᱟᱱᱛᱟᱲ ᱫᱷᱚᱨᱚᱢ, ᱞᱟᱠᱪᱟᱨ ᱟᱨ ᱵᱟᱝ ᱦᱩᱭᱮᱱ ᱪᱤᱠᱤ ᱫᱩᱞᱟᱹᱲᱤᱭᱟᱹ ᱠᱟᱹᱢᱤ ᱠᱚᱦᱚᱸ ᱟᱹᱞᱤᱧ ᱥᱚᱨᱠᱟᱨ ᱪᱟᱹᱠᱨᱤ ᱨᱮ ᱛᱟᱦᱮᱱ ᱛᱩᱞᱩᱡ ᱞᱤᱧ ᱠᱚᱨᱟᱣᱮᱫᱼᱟ᱾ ᱡᱟᱦᱟᱸᱭ ᱠᱚᱫᱚ ᱠᱚ ᱵᱚᱛᱚᱨᱚᱜᱼᱟ ᱪᱟᱹᱠᱨᱤ ᱛᱟᱦᱮᱱ ᱛᱩᱞᱩᱡ ᱱᱚᱣᱟ ᱟᱵᱚ ᱫᱷᱚᱨᱚᱢ ᱨᱮᱭᱟᱜ, ᱞᱟᱠᱪᱟᱨ ᱨᱮᱭᱟᱜ ᱠᱤ ᱵᱟᱝ ᱟᱵᱚ ᱜᱷᱟᱨᱚᱸᱡᱽ ᱨᱮᱱᱟᱜ ᱠᱟᱹᱢᱤ ᱠᱚ ᱵᱟᱠᱚ ᱠᱚᱨᱟᱣᱮᱫᱼᱟ᱾ ᱢᱮᱱᱠᱷᱟᱱ ᱟᱹᱞᱤᱧ ᱫᱚ ᱚᱱᱟ ᱠᱚ ᱫᱮᱭᱟ ᱠᱟᱛᱮ ᱟᱹᱰᱤ ᱫᱩᱥᱥᱟᱦᱚᱥ ᱠᱟᱛᱮ ᱜᱮ ᱱᱚᱣᱟ ᱠᱟᱹᱢᱤ ᱨᱮ ᱛᱚᱸᱜᱮ ᱢᱮᱱᱟᱜ ᱞᱤᱧᱟ᱾ ᱪᱤᱠᱤ ᱛᱮ ᱛᱤᱱᱟᱹᱜ ᱵᱤᱱ ᱯᱟᱲᱦᱟᱣ ᱟᱠᱟᱱᱟ? ᱟᱹᱞᱤᱧ ᱪᱤᱠᱤ ᱛᱮᱫᱚ ᱱᱚᱣᱟ ᱵᱟᱨᱤᱯᱟᱫᱟ ᱥᱟᱱᱛᱟᱲᱤ ᱮᱠᱟᱰᱮᱢᱤ ᱠᱷᱚᱱ ᱯᱤᱡᱤ ᱞᱤᱧ ᱯᱟᱥ ᱟᱠᱟᱫᱼᱟ᱾ ᱟᱵᱚ ᱥᱟᱱᱛᱟᱲ ᱞᱟᱹᱜᱤᱫ ᱠᱟᱹᱢᱤ ᱫᱚ ᱟᱹᱵᱤᱱ ᱫᱚ ᱟᱹᱰᱤ ᱜᱮ ᱨᱟᱹᱥᱠᱟᱹ ᱢᱮᱱᱟᱜ ᱛᱟᱹᱵᱤᱱᱟ, ᱟᱨ ᱟᱵᱚ ᱥᱟᱶᱛᱟ ᱫᱷᱚᱨᱚᱢ ᱞᱟᱹᱜᱤᱫ ᱦᱚᱸ ᱜᱚᱨᱚᱡᱽ ᱫᱩᱞᱟᱹᱲ ᱩᱱᱟᱹᱜ ᱜᱮ ᱢᱮᱱᱟᱜ ᱛᱟᱹᱵᱤᱱᱟ᱾ ᱛᱚ ᱱᱚᱣᱟ ᱩᱭᱦᱟᱹᱨ ᱫᱚ ᱪᱮ ᱵᱟᱝᱠᱷᱟᱱ ᱱᱚᱣᱟ ᱥᱟᱶᱛᱟ ᱜᱚᱨᱚᱡᱽ ᱫᱩᱞᱟᱹᱲ ᱫᱚ ᱛᱟᱹᱵᱤᱱ ᱟᱹᱵᱤᱱ ᱱᱚᱣᱟ ᱪᱟᱹᱠᱨᱤ ᱛᱟᱭᱚᱢ ᱛᱮ ᱦᱩᱭᱮᱱᱟ ᱪᱮ ᱪᱟᱹᱠᱨᱤ ᱢᱟᱲᱟᱝ ᱠᱷᱚᱱ ᱜᱮ ᱛᱟᱹᱵᱤᱱ ᱛᱟᱦᱮᱸ ᱠᱟᱱᱟ? ᱟᱹᱞᱤᱧᱟᱜ ᱵᱟᱝ ᱫᱚ ᱦᱚᱲᱢᱚ ᱨᱮᱜᱮ ᱢᱟᱭᱟᱝ ᱜᱮ ᱚᱱᱠᱟᱱᱟᱜ, ᱟᱹᱞᱤᱧ ᱥᱟᱱᱛᱟᱲ ᱫᱩᱞᱟᱹᱲᱤᱭᱟᱹ, ᱥᱟᱱᱛᱟᱲ ᱠᱟᱛᱷᱟ ᱞᱤᱧ ᱩᱭᱦᱟᱹᱨ ᱞᱮᱠᱷᱟᱱ ᱟᱨ ᱥᱟᱱᱛᱟᱲ ᱛᱮ ᱚᱠᱚᱭ ᱠᱚ ᱵᱟᱠᱚ ᱨᱚᱲᱟ, ᱩᱱᱠᱩ ᱟᱹᱰᱤ ᱡᱳᱨ ᱞᱤᱧ ᱟᱹᱲᱤᱥ ᱟᱠᱚᱣᱟ, ᱵᱟᱫᱮᱥ ᱠᱚᱣᱟᱞᱤᱧ, ᱠᱩᱫᱟᱹᱣ ᱟᱛᱮ ᱞᱤᱧ ᱨᱩᱦᱮᱫ ᱟᱠᱟᱫ ᱠᱚᱣᱟ, ᱠᱚᱲᱟ ᱠᱚᱦᱚᱸ ᱠᱩᱲᱤ ᱠᱚᱦᱚᱸ᱾ ᱟᱨ ᱥᱟᱱᱛᱟᱲ ᱠᱚ ᱚᱠᱟ ᱠᱚᱨᱮ ᱠᱚ ᱡᱟᱨᱣᱟ ᱠᱚᱜᱼᱟ, ᱚᱱᱟ ᱠᱚᱨᱮ ᱟᱹᱞᱤᱧ ᱥᱩᱨᱩᱜ ᱥᱟᱱᱟ ᱞᱤᱧᱟ, ᱫᱩᱲᱩᱵ ᱥᱟᱱᱟ ᱞᱤᱧᱟ᱾ ᱵᱟᱠᱚ ᱨᱚᱲ ᱥᱟᱰᱮ ᱟᱹᱞᱤᱧ ᱨᱮᱦᱚᱸ ᱜᱮ, ᱩᱱᱠᱩ ᱥᱟᱞᱟᱜ ᱡᱟᱦᱟᱱᱟᱜ ᱜᱮ ᱜᱟᱯᱟᱞᱢᱟᱨᱟᱣ ᱦᱤᱥᱟᱹᱵ ᱛᱮ ᱨᱮᱦᱚᱸ, ᱵᱟᱠᱷᱟᱱ ᱡᱟᱦᱟᱱᱟᱜ ᱠᱩᱠᱞᱤ ᱦᱤᱥᱟᱹᱵ ᱛᱮ ᱨᱮᱦᱚᱸ ᱚᱸᱰᱮ ᱞᱤᱧ ᱥᱚᱜᱮ ᱥᱮᱴᱮᱨᱚᱜᱼᱟ ᱟᱨ ᱩᱱᱠᱩ ᱥᱟᱞᱟᱜ ᱞᱤᱧ ᱜᱟᱞᱚᱪᱟ᱾ ᱱᱚᱣᱟ ᱜᱟᱞᱚᱪ ᱞᱮᱠᱟ ᱛᱮᱦᱚᱸ ᱟᱹᱞᱤᱧ ᱞᱤᱧ ᱩᱭᱦᱟᱹᱨᱟ ᱟᱨ ᱢᱚᱱᱮᱨᱮ ᱠᱩᱥᱤ ᱞᱤᱧ ᱵᱩᱡᱷᱟᱹᱣᱟ ᱡᱮ ᱤᱧ ᱱᱤᱡᱚᱨ ᱨᱤᱱ ᱦᱚᱲ ᱥᱟᱞᱟᱜ ᱛᱮᱦᱮᱧ ᱜᱟᱯᱟᱞᱢᱟᱨᱟᱣ ᱫᱟᱲᱮᱭᱟᱜ ᱠᱟᱱᱟ, ᱚᱱᱟ ᱟᱹᱞᱤᱧᱟᱜ ᱢᱚᱱᱮᱨᱮ ᱟᱹᱰᱤ ᱡᱳᱨ ᱮᱛᱚᱦᱚᱵ ᱠᱷᱚᱱ ᱜᱮ, ᱜᱤᱫᱽᱨᱟᱹ ᱠᱷᱚᱱ ᱜᱮ ᱟᱹᱰᱤ ᱠᱩᱥᱤ ᱞᱤᱧ ᱵᱩᱡᱷᱟᱹᱣᱟ᱾ ᱨᱟᱹᱥᱠᱟᱹ᱾ ᱟᱹᱰᱤ ᱨᱟᱹᱥᱠᱟᱹ᱾ ᱛᱚᱵᱮ ᱱᱤᱛᱚᱜ ᱢᱟ ᱢᱮᱱ ᱞᱮᱠᱷᱟᱱ ᱯᱟᱹᱦᱤᱞ ᱜᱤᱫᱽᱨᱟᱹ ᱨᱮᱭᱟᱜ ᱨᱟᱹᱥᱠᱟᱹ ᱛᱟᱦᱮᱸ ᱠᱟᱱ ᱛᱟᱵᱤᱱᱟ, ᱱᱤᱛ ᱢᱟᱵᱤᱱ ᱦᱟᱨᱟ ᱵᱩᱨᱩᱭᱮᱱᱟ, ᱫᱟᱲᱮ ᱥᱮᱬᱟᱭᱮᱱᱟ ᱵᱤᱱ, ᱜᱮᱭᱟᱱ ᱥᱮᱭᱟᱱᱮᱱᱟ ᱵᱤᱱ, ᱡᱚᱛᱚᱣᱟᱜ ᱛᱮ ᱱᱤᱛ ᱫᱚᱵᱤᱱ ᱩᱨᱩᱢ ᱯᱩᱨᱩᱢ ᱵᱤᱱ ᱠᱮᱴᱮᱡ ᱮᱱᱟ, ᱦᱮᱸ? ᱦᱚᱸ, ᱜᱚᱢᱠᱮ᱾ ᱛᱚ ᱟᱵᱚ ᱥᱟᱱᱛᱟᱲ ᱞᱟᱹᱜᱤᱫ ᱛᱮ ᱪᱮᱫ ᱪᱮᱫ ᱠᱟᱹᱢᱤ ᱠᱚ ᱱᱤᱛ ᱫᱷᱟᱹᱨᱤᱡ ᱛᱮ ᱚᱱᱠᱟ ᱵᱤᱱ ᱠᱟᱹᱢᱤ ᱟᱠᱟᱫᱼᱟ? ᱟᱹᱞᱤᱧ ᱟᱹᱨᱤᱪᱟᱹᱞᱤ ᱟᱨ ᱥᱟᱱᱛᱟᱲ ᱫᱷᱚᱨᱚᱢ, ᱞᱟᱠᱪᱟᱨ, ᱜᱷᱟᱨᱚᱸᱡᱽ ᱟᱨ ᱟᱵᱚᱣᱟᱜ ᱰᱮᱵᱷᱞᱚᱯᱢᱮᱱᱴ ᱠᱟᱹᱢᱤ, ᱢᱚᱰᱟᱨᱱ ᱠᱟᱹᱢᱤ ᱦᱤᱥᱟᱹᱵ ᱛᱮ ᱠᱟᱹᱢᱤ ᱟᱠᱟᱫ ᱜᱮᱭᱟᱞᱤᱧ᱾ ᱢᱟᱞᱠᱟᱱᱜᱤᱨᱤ ᱨᱮ ᱢᱟᱱᱮ 1964, ᱡᱟᱦᱟᱸ ᱪᱟᱭᱱᱟ ᱯᱟᱠᱤᱥᱛᱟᱱ ᱣᱟᱨ ᱦᱩᱭ ᱞᱮᱱ ᱛᱟᱦᱮᱸᱫ, ᱦᱳᱭ, ᱦᱳᱭ᱾ ᱩᱱ ᱡᱚᱦᱚᱜ ᱤᱱᱫᱤᱨᱟ ᱜᱟᱱᱫᱷᱤ ᱯᱨᱟᱭᱤᱢ ᱢᱤᱱᱤᱥᱴᱟᱨ, ᱟᱹᱠᱤᱱ DNK project Bangladeshi ᱨᱮ, ᱡᱟᱦᱟᱸ ᱤᱥᱴ ᱯᱟᱠᱤᱥᱛᱟᱱ ᱟᱜ ᱡᱟᱦᱟᱸ ᱵᱚᱱ ᱢᱮᱱᱮᱜᱼᱟ, ᱟᱵᱚᱨᱮᱱ ᱥᱟᱱᱛᱟᱲ ᱟᱹᱛᱩ ᱛᱤᱱᱟᱹᱜ ᱜᱟᱱ ᱪᱚ ᱛᱟᱦᱮᱸ ᱠᱟᱱᱟ, ᱩᱱᱠᱩ ᱵᱟᱝᱞᱟᱫᱮᱥᱤ ᱥᱚᱨᱚᱱᱟᱨᱛᱷᱤ ᱚᱱᱩᱥᱟᱨᱮ ᱩᱱᱠᱩ ᱱᱚᱰᱮ ᱢᱟᱞᱠᱟᱱᱜᱤᱨᱤ ᱨᱮᱠᱚ ᱫᱚᱦᱚ ᱟᱠᱟᱫ ᱠᱚᱣᱟ᱾ ᱢᱟᱞᱠᱟᱱᱜᱤᱨᱤ ᱨᱮ ᱩᱱᱠᱩ ᱡᱟᱦᱟᱸ ᱠᱚ ᱛᱷᱚᱭᱛᱷᱟᱱ ᱠᱮᱫ ᱠᱚᱣᱟ, ᱚᱸᱰᱮ ᱢᱚᱬᱮ ᱜᱚᱴᱟᱝ ᱵᱷᱤᱞᱮᱡᱽ ᱢᱮᱱᱟᱜ ᱜᱮᱭᱟ᱾ ᱩᱱᱠᱩ ᱢᱚᱬᱮ ᱜᱚᱴᱮᱡ ᱵᱷᱤᱞᱮᱡᱽ ᱨᱤᱱ ᱦᱚᱲ ᱠᱚ ᱥᱟᱞᱟᱜ ᱢᱮᱥᱟ ᱠᱟᱛᱮ ᱡᱟᱦᱟᱸ ᱞᱤᱧ ᱵᱩᱡᱷᱟᱹᱣ ᱠᱮᱜᱼᱟ, ᱩᱱᱠᱩ ᱫᱚ ᱟᱵᱚ ᱥᱟᱶᱛᱟ ᱨᱮᱭᱟᱜ ᱞᱟᱠᱪᱟᱨ ᱠᱚ, ᱫᱷᱚᱨᱚᱢ ᱠᱚ ᱡᱚᱛᱚ ᱠᱚ ᱦᱤᱲᱤᱧ ᱪᱟᱵᱟ ᱟᱠᱟᱫᱼᱟ᱾ ᱮᱱᱠᱷᱟᱱ ᱚᱱᱟ ᱠᱚ ᱵᱟᱰᱟᱭ ᱠᱟᱛᱮ ᱟᱨ ᱧᱮᱞ ᱠᱟᱛᱮ ᱟᱹᱰᱤ ᱠᱷᱟᱨᱟᱯ ᱞᱤᱧ ᱵᱩᱡᱷᱟᱹᱣ ᱠᱮᱜᱼᱟ᱾ ᱮᱱᱠᱷᱟᱱ ᱟᱹᱞᱤᱧᱟᱜ ᱢᱚᱱᱮ ᱨᱮ ᱢᱤᱫᱴᱟᱝ ᱱᱚᱣᱟ ᱡᱤᱫ ᱞᱤᱧ ᱫᱚᱦᱚ ᱠᱮᱜᱼᱟ ᱡᱮ ᱱᱩᱠᱩ ᱦᱚᱲ ᱦᱚᱸ ᱠᱤᱪᱷᱤ ᱜᱚᱴᱟᱝ ᱞᱟᱹᱭ ᱫᱚ ᱫᱚᱨᱠᱟᱨᱚᱜᱼᱟ, ᱱᱩᱠᱩ ᱦᱚᱸ ᱠᱤᱪᱷᱤ ᱥᱮᱪᱮᱫᱚᱜ ᱫᱚᱨᱠᱟᱨᱚᱜᱼᱟ, ᱟᱵᱚᱣᱟᱜ ᱥᱚᱝᱥᱠᱨᱤᱛᱤ ᱱᱩᱠᱩ ᱵᱟᱲᱟᱭ ᱫᱚᱨᱠᱟᱨᱚᱜᱼᱟ᱾ ᱮᱱᱠᱷᱟᱱ ᱚᱱᱟ ᱦᱤᱥᱟᱹᱵ ᱛᱮ ᱟᱵᱚ ᱠᱳᱨᱟᱯᱩᱴ, ᱥᱩᱱᱟᱵᱮᱲᱟ, ᱡᱚᱭᱯᱩᱨ ᱠᱚᱨᱮ ᱡᱟᱦᱟᱸ ᱜᱮ ᱠᱚᱲᱟ ᱢᱮᱱᱟᱜ ᱠᱚ, ᱚᱸᱰᱮᱱ ᱠᱚ ᱦᱚᱲ ᱱᱮᱣᱛᱟ ᱠᱟᱛᱮ ᱢᱤᱫᱴᱟᱝ ᱫᱤᱱ ᱞᱤᱧ ᱫᱚᱦᱚ ᱠᱮᱜᱼᱟ᱾ ᱚᱱᱟ ᱫᱚ MV 4 ᱨᱮᱞᱮ ᱠᱚᱨᱟᱣ ᱠᱮᱜᱼᱟ᱾ ᱱᱮᱣᱛᱟ ᱯᱮᱲᱟ, ᱯᱮᱲᱟ ᱫᱟᱨᱟᱢ ᱦᱤᱥᱟᱹᱵ ᱫᱚᱦᱚ ᱦᱩᱭᱱᱟ᱾ ᱟᱨ ᱚᱸᱰᱮ ᱚᱱᱛᱮᱱ ᱠᱚ ᱦᱚᱲ ᱟᱨ ᱟᱵᱚ ᱵᱷᱚᱸᱡᱽ ᱫᱤᱥᱚᱢ ᱨᱮᱱ ᱡᱟᱦᱟᱸ ᱠᱚ ᱠᱳᱨᱟᱯᱩᱴ, ᱢᱟᱞᱠᱟᱱᱜᱤᱨᱤ, ᱥᱩᱱᱟᱵᱮᱲᱟ ᱠᱚᱨᱮ ᱢᱮᱱᱟᱜ ᱠᱚᱣᱟ, ᱩᱱᱠᱩ ᱦᱚᱲ ᱥᱟᱞᱟᱜ ᱤᱱᱴᱟᱨᱟᱠᱥᱚᱱ ᱡᱮᱢᱚᱱ ᱦᱩᱭᱩᱜ ᱢᱟ᱾ ᱱᱩᱠᱩ ᱦᱚᱲ ᱠᱚ ᱧᱮᱞ ᱢᱟ ᱡᱮ ᱥᱟᱱᱛᱟᱲ ᱫᱚ ᱱᱚᱜᱼᱚ ᱱᱚᱝᱠᱟᱱᱟ ᱠᱚ, ᱱᱩᱠᱩᱣᱟᱜ ᱨᱟᱭᱨᱤᱛ ᱫᱚ ᱱᱚᱜᱼᱚ ᱱᱚᱝᱠᱟᱱᱟ, ᱱᱩᱠᱩᱣᱟᱜ ᱮᱱᱮᱡ ᱥᱮᱨᱮᱧ ᱫᱚ ᱱᱚᱜᱼᱚ ᱱᱚᱝᱠᱟᱱᱟ, ᱟᱨ ᱱᱩᱠᱩᱣᱟᱜ ᱟᱪᱟᱨ ᱵᱤᱪᱟᱹᱨ ᱫᱚ ᱱᱚᱜᱼᱚ ᱱᱚᱝᱠᱟᱱᱟ᱾ ᱛᱮᱬᱩ ᱟᱵᱚ ᱦᱚᱸ ᱱᱩᱠᱩ ᱦᱚᱲ ᱪᱮᱫ ᱞᱮᱠᱟ ᱛᱮᱵᱚᱱ ᱞᱟᱦᱟᱱᱛᱤᱭᱟ, ᱟᱵᱚ ᱦᱚᱸ ᱟᱵᱚᱣᱟᱜ ᱞᱟᱠᱪᱟᱨ, ᱫᱷᱚᱨᱚᱢ, ᱥᱟᱶᱛᱟ, ᱡᱟᱹᱛᱤ, ᱪᱤᱠᱤ ᱡᱚᱛᱚᱣᱟᱜ ᱵᱚᱱ ᱫᱚᱦᱚᱭᱟ᱾ ᱚᱱᱟ ᱦᱤᱥᱟᱹᱵ ᱛᱮ ᱟᱹᱞᱤᱧ ᱢᱤᱫᱴᱟᱝ ᱚᱸᱰᱮ ᱠᱟᱹᱢᱤ ᱞᱤᱧ ᱮᱦᱚᱵ ᱠᱮᱜᱼᱟ᱾ ᱤᱱᱟᱹ ᱯᱚᱨᱮ ᱡᱟᱦᱟᱸ ᱮᱱᱮᱡ ᱥᱮᱨᱮᱧ ᱟᱹᱰᱤ ᱵᱮᱥ ᱜᱮ ᱦᱩᱭᱱᱟ, ᱡᱚᱛᱚ ᱦᱚᱲ ᱜᱮ ᱚᱱᱟ ᱨᱮᱭᱟᱜ ᱠᱩᱥᱤ ᱟᱨ ᱚᱱᱟᱨᱮ ᱟᱹᱰᱤᱜᱟᱱ ᱩᱯᱠᱟᱨ ᱠᱚ ᱧᱟᱢ ᱠᱮᱜᱼᱟ᱾ ᱤᱱᱟᱹ ᱯᱚᱨᱮ 2009 ᱢᱚᱥᱤᱦᱟ ᱨᱮ ᱢᱤᱫᱴᱟᱝ ᱟᱹᱫᱤᱵᱟᱹᱥᱤ ᱠᱟᱞᱪᱟᱨᱟᱞ ᱮᱥᱳᱥᱤᱭᱮᱥᱚᱱ, ᱟᱹᱫᱤᱵᱟᱹᱥᱤ ᱞᱟᱠᱪᱟᱨ ᱥᱮᱢᱞᱮᱫ, MV2 Madhopur ᱨᱮ ᱢᱤᱫᱴᱟᱝ ᱟᱹᱞᱤᱧ ᱞᱤᱧ ᱵᱮᱱᱟᱣ ᱠᱮᱜᱼᱟ᱾ ᱚᱱᱟ ᱜᱚᱵᱷᱢᱮᱱᱴ ᱞᱮᱵᱮᱞ ᱛᱮᱞᱤᱧ ᱨᱮᱡᱤᱥᱴᱨᱮᱥᱚᱱ ᱠᱮᱜᱼᱟ᱾ ᱨᱮᱡᱤᱥᱴᱨᱮᱥᱚᱱ ᱯᱚᱨᱮ ᱚᱸᱰᱮ ᱯᱚᱱᱰᱤᱛ ᱨᱚᱜᱷᱩᱱᱟᱛᱷ ᱢᱩᱨᱢᱩ ᱥᱴᱟᱪᱩ ᱞᱤᱧ ᱵᱟᱹᱭᱥᱟᱹᱣ ᱠᱮᱫᱮᱭᱟ᱾ ᱯᱚᱱᱰᱤᱛ ᱨᱚᱜᱷᱩᱱᱟᱛᱷ ᱢᱩᱨᱢᱩ ᱥᱴᱟᱪᱩ ᱦᱚᱸᱞᱤᱧ ᱵᱟᱹᱭᱥᱟᱹᱣ ᱠᱟᱫᱮᱭᱟ ᱢᱟᱞᱠᱟᱱᱜᱤᱨᱤ ᱨᱮ᱾ ᱢᱟᱞᱠᱟᱱᱜᱤᱨᱤ ᱨᱮ᱾ ᱚᱱᱟ ᱪᱷᱟᱰᱟ ᱠᱟᱛᱮ ITP scheme ᱛᱮ 62 ᱴᱤ ᱚᱲᱟᱜ ᱞᱤᱧ ᱮᱢ ᱟᱠᱟᱫ ᱠᱚᱣᱟ, ᱵᱤᱞᱰᱤᱝ ᱚᱲᱟᱜ᱾ ᱚᱱᱟ ᱠᱚᱫᱚ ᱢᱤᱫᱴᱟᱝ ᱵᱤᱞᱰᱤᱝ ᱚᱲᱟᱜ ᱜᱮ 1,20,000 ᱠᱟᱛᱮ ᱦᱩᱭᱩᱜᱼᱟ᱾ ᱟᱨ ᱢᱤᱫᱴᱟᱝ 16 ᱞᱚᱠᱷᱚ ᱛᱮ ᱜᱚᱵᱷᱢᱮᱱᱴ ᱞᱮᱵᱮᱞ ᱠᱷᱚᱱ 16 ᱞᱚᱠᱷᱚ ᱛᱮ ᱢᱤᱫᱴᱟᱝ ᱠᱚᱢᱤᱭᱩᱱᱤᱴᱤ ᱦᱚᱞ ᱵᱮᱱᱟᱣ ᱟᱠᱟᱱᱟ᱾ ᱟᱨ ᱢᱤᱫᱴᱟᱝ ᱱᱚᱣᱟ ᱡᱤᱞᱤᱧ ᱰᱟᱦᱟᱨ ᱡᱟᱦᱟᱸ ᱛᱩᱯᱩᱱᱟᱹᱭ ᱜᱷᱟᱴ ᱢᱮᱱᱟᱜᱼᱟ, ᱚᱱᱟ ᱦᱚᱸ ᱢᱤᱫᱴᱟᱝ ᱞᱤᱧ ᱠᱚᱨᱟᱣ ᱟᱠᱟᱫ ᱠᱚᱣᱟ᱾ ᱛᱮᱬᱩ ᱟᱹᱞᱤᱧ ᱡᱟᱦᱟᱸ ᱞᱤᱧ ᱩᱭᱦᱟᱹᱨᱮᱜᱼᱟ, ᱚᱸᱰᱮᱱ ᱠᱚ ᱦᱚᱲ ᱟᱜᱟᱢᱤ ᱫᱤᱱ ᱨᱮ ᱱᱤᱦᱟᱹᱛᱤ ᱵᱷᱟᱵᱮ ᱟᱵᱚ ᱥᱟᱱᱛᱟᱲ ᱥᱚᱢᱟᱡᱽ ᱨᱮ ᱠᱚ ᱫᱚᱦᱚᱭᱟ ᱟᱨ ᱠᱟᱞᱪᱟᱨ ᱦᱚᱸ ᱛᱟᱦᱮᱱᱟ, ᱟᱠᱚ ᱥᱤᱪᱤᱫ ᱦᱚᱸᱠᱚ ᱧᱟᱢᱟ᱾ ᱟᱨ ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱫᱤᱱ ᱦᱚᱸᱠᱚ ᱢᱟᱱᱟᱣᱮᱫᱼᱟ, ᱚᱞᱪᱤᱠᱤ ᱯᱟᱹᱨᱥᱤ ᱢᱟᱦᱟ ᱦᱚᱸᱠᱚ ᱢᱟᱱᱟᱣᱮᱫᱼᱟ, ᱟᱨ ᱨᱟᱹᱥᱠᱟᱹ ᱨᱚᱢᱚᱡᱽ ᱡᱚᱛᱚ ᱨᱚᱠᱚᱢ ᱮᱱᱮᱡ ᱥᱮᱨᱮᱧ ᱦᱚᱸ ᱛᱟᱠᱚ ᱦᱩᱭᱩᱜ ᱠᱟᱱᱟ᱾ ᱟᱨ ᱛᱟᱨ ᱵᱟᱫᱮ ᱡᱟᱛᱨᱟ ᱯᱟᱛᱨᱟ ᱠᱚᱨᱮ ᱞᱤᱧ ᱢᱮᱥᱟ ᱟᱠᱟᱱᱟ, ᱰᱨᱟᱢᱟ ᱠᱚᱨᱮ ᱞᱤᱧ ᱢᱮᱥᱟ ᱟᱠᱟᱱᱟ, ᱚᱯᱮᱨᱟ ᱠᱚᱨᱮ ᱞᱤᱧ ᱢᱮᱥᱟ ᱟᱠᱟᱱᱟ, ᱟᱨ ᱥᱤᱱᱮᱢᱟ ᱠᱚᱨᱮ ᱞᱤᱧ ᱢᱮᱥᱟ ᱟᱠᱟᱱᱟ, ᱮᱞᱵᱟᱢ ᱠᱚᱦᱚᱸ ᱞᱤᱧ ᱠᱚᱨᱟᱣ ᱟᱠᱟᱫᱼᱟ, ᱯᱩᱛᱷᱤ ᱠᱚᱦᱚᱸ ᱞᱤᱧ ᱚᱞ ᱟᱠᱟᱫᱼᱟ᱾ ᱟᱨ ᱩᱲᱤᱭᱟᱹ ᱠᱚᱛᱮ ᱦᱚᱸ ᱟᱵᱚ ᱥᱟᱱᱛᱟᱲ ᱦᱚᱲᱟᱜ ᱜᱷᱟᱨᱚᱸᱡᱽ ᱨᱮᱱᱟᱜ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱤᱵᱚᱱᱤ ᱠᱚᱦᱚᱸ ᱟᱹᱞᱤᱧ ᱩᱲᱤᱭᱟᱹ ᱛᱮ ᱞᱤᱧ ᱮᱢ ᱟᱠᱟᱫᱼᱟ᱾ ᱚᱱᱟ ᱦᱚᱸ ᱮᱴᱟᱜ ᱰᱤᱯᱟᱨᱴᱢᱮᱱᱴ, ᱡᱟᱦᱟᱸ ᱠᱚ ᱟᱹᱫᱤᱵᱟᱹᱥᱤ ᱰᱤᱯᱟᱨᱴᱢᱮᱱᱴ ᱢᱮᱱᱟᱜᱼᱟ, ᱚᱱᱟ ᱠᱚᱨᱮ ᱦᱚᱸᱠᱚ ᱪᱷᱟᱯᱟ ᱥᱚᱫᱚᱨ ᱟᱠᱟᱫᱼᱟ᱾ ᱚᱱᱟ ᱠᱚᱨᱮ ᱛᱚ ᱟᱵᱚ ᱥᱟᱱᱛᱟᱲ ᱮᱞᱵᱟᱢ ᱦᱤᱥᱟᱹᱵ ᱛᱮ ᱟᱹᱞᱤᱧᱟᱜ ᱮᱛᱚᱦᱚᱵ ᱮᱞᱵᱟᱢ ᱫᱚ ᱦᱩᱭᱩᱜ ᱠᱟᱱᱟ ᱢᱚᱱᱮ ᱟᱞᱚᱢ ᱠᱟᱹᱦᱤᱥ ᱡᱤᱣᱤ ᱟᱞᱚᱢ ᱵᱤᱪᱷᱚᱠ᱾ ᱚᱱᱟ ᱯᱚᱨᱮ ᱛᱷᱚᱱᱰᱟ ᱛᱷᱚᱱᱰᱟ ᱠᱩᱞ ᱠᱩᱞ, ᱱᱚᱣᱟ ᱵᱟᱨᱭᱟ ᱫᱚ ᱨᱤᱞᱤᱡᱽ ᱟᱠᱟᱱᱟ᱾ ᱢᱮᱱᱠᱷᱟᱱ ᱨᱟᱦᱞᱟ ᱨᱤᱢᱤᱞ ᱟᱨ ᱥᱟᱹᱜᱩᱱ ᱥᱤᱸᱜᱟᱹᱲ, ᱱᱚᱣᱟ ᱠᱤᱱ ᱫᱚ ᱵᱟᱝ ᱨᱤᱞᱤᱡᱽ ᱟᱠᱟᱱᱟ᱾ ᱟᱨ ᱢᱤᱫᱴᱟᱝ ᱞᱟᱹᱴᱩ ᱥᱤᱱᱮᱢᱟ ᱥᱩᱴᱤᱝ ᱠᱚᱢᱯᱞᱤᱴ ᱟᱠᱟᱱᱟ, ᱥᱟᱱᱛᱟᱲ ᱥᱤᱱᱮᱢᱟ ᱜᱮ, ᱱᱟᱹᱭᱦᱟᱹᱨ ᱢᱮᱱᱛᱮ, ᱚᱱᱟ ᱦᱚᱸ ᱱᱤᱛᱚᱜ ᱫᱷᱟᱹᱵᱤᱡ ᱵᱟᱝ ᱨᱤᱞᱤᱡᱽ ᱟᱠᱟᱱᱟ᱾ ᱱᱚᱣᱟ ᱥᱟᱱᱛᱟᱲ ᱥᱤᱱᱮᱢᱟ ᱮᱞᱵᱟᱢ ᱪᱷᱟᱲᱟ ᱦᱚᱸ ᱟᱹᱞᱤᱧ ᱮᱴᱟᱜ ᱩᱲᱤᱭᱟ ᱡᱟᱹᱛᱟᱜ ᱠᱚᱦᱚᱸ, ᱟᱹᱫᱤᱵᱟᱹᱥᱤ ᱠᱚᱣᱟᱜ ᱦᱚᱸ ᱞᱤᱧ ᱠᱚᱨᱟᱣ ᱟᱠᱟᱫᱼᱟ᱾ ᱪᱮᱫ ᱪᱮᱫ ᱠᱚ ᱚᱱᱟ ᱠᱚ? ᱚᱱᱟ ᱫᱚ ᱦᱩᱭᱩᱜ ᱠᱟᱱᱟ ᱩᱲᱤᱭᱟ ᱠᱚᱨᱟᱯᱩᱴ ᱟᱹᱫᱤᱵᱟᱹᱥᱤ ᱫᱮᱥᱤᱭᱟ ᱵᱷᱟᱥᱟ ᱠᱚ ᱢᱮᱱᱟ᱾ ᱚᱱᱟᱨᱮ ᱟᱹᱞᱤᱧ ᱯᱟᱸᱪᱴᱤ ᱮᱞᱵᱟᱢ ᱞᱤᱧ ᱠᱚᱨᱟᱣ ᱟᱠᱟᱫᱼᱟ᱾ ᱚᱱᱟ ᱠᱚᱫᱚ ᱦᱩᱭᱩᱜ ᱠᱟᱱᱟ ᱢᱩ ᱠᱩᱠᱲᱟ ᱠᱟᱰᱵᱤ, ᱛᱩ ᱢᱚᱥᱞᱟ ᱵᱟᱸᱴ, ᱤᱱᱟᱹ ᱯᱚᱨᱮ ᱠᱩᱠᱲᱟ ᱴᱤᱭᱟ, ᱤᱱᱟᱹ ᱯᱚᱨᱮ ᱠᱚᱫᱞᱤ ᱜᱟᱰᱟ, ᱤᱱᱟᱹ ᱯᱚᱨᱮ ᱮ ᱱᱤᱭᱟᱞᱤ, ᱤᱱᱟᱹ ᱯᱚᱨᱮ ᱪᱷᱚᱛᱤᱥᱜᱚᱲᱤ ᱪᱷᱚᱨᱤ᱾ ᱱᱚᱣᱟ ᱠᱚᱫᱚ ᱮᱞᱵᱟᱢ ᱠᱟᱱᱟ᱾ ᱱᱚᱣᱟ ᱫᱚ ᱱᱟᱦᱟᱜ ᱫᱮᱥᱤᱭᱟ ᱵᱷᱟᱥᱟ ᱛᱮ? ᱫᱮᱥᱤᱭᱟ ᱵᱷᱟᱥᱟ, ᱩᱲᱤᱭᱟ ᱫᱮᱥᱤᱭᱟ ᱵᱷᱟᱥᱟ ᱮᱞᱵᱟᱢ ᱠᱟᱱᱟ᱾ ᱱᱚᱣᱟ ᱵᱟᱫ ᱦᱚᱸ ᱟᱹᱞᱤᱧ ᱥᱤᱱᱮᱢᱟ ᱞᱤᱧ ᱠᱚᱨᱟᱣ ᱟᱠᱟᱫᱼᱟ᱾ ᱢᱤᱫᱴᱟᱝ ᱫᱚ ᱦᱩᱭᱩᱜ ᱠᱟᱱᱟ ᱨᱟᱡᱟ ᱵᱟᱹᱵᱩ᱾ ᱨᱟᱡᱟ ᱵᱟᱹᱵᱩ ᱨᱮᱫᱚ ᱟᱹᱞᱤᱧ ᱵᱷᱤᱞᱤᱭᱟᱱ ᱞᱮᱠᱟᱛᱮ ᱢᱮᱱᱟᱜ ᱞᱤᱧᱟ᱾ ᱟᱨ ᱚᱱᱟ ᱵᱟᱫᱮ ᱱᱮ 2-3 ᱫᱤᱱ ᱦᱩᱭᱩᱜ ᱠᱟᱱᱟ ᱢᱤᱫᱴᱟᱝ ᱨᱤᱞᱤᱡᱽ ᱟᱠᱟᱱᱟ ᱥᱤᱱᱮᱢᱟ ᱛᱟᱹᱞᱤᱧ᱾ ᱚᱱᱟ ᱨᱮᱫᱚ ᱠᱮᱨᱮᱠᱴᱟᱨ ᱨᱳᱞ ᱢᱮᱱᱟᱜᱼᱟ, ᱥᱟᱭᱮᱱᱴᱤᱥᱴ ᱨᱳᱞ ᱛᱟᱹᱞᱤᱧ ᱢᱮᱱᱟᱜᱼᱟ᱾ ᱟᱨ ᱥᱤᱱᱮᱢᱟ ᱧᱩᱛᱩᱢ ᱫᱚ ᱦᱩᱭᱩᱜ ᱠᱟᱱᱟ ᱛᱟᱢᱵᱟ ᱠᱟᱥᱩ᱾ ᱴᱟᱢᱵᱟᱠᱟᱥᱩ ᱯᱷᱤᱞᱢ ᱱᱟᱜ ᱵᱟᱝ, ᱦᱮᱸ? ᱦᱳᱭ᱾ ᱟᱪᱪᱷᱟ, ᱚᱱᱟ ᱨᱮᱫᱚ ᱥᱟᱭᱮᱱᱴᱤᱥᱴ᱾ ᱚᱱᱟ ᱨᱮᱫᱚ ᱥᱟᱭᱮᱱᱴᱤᱥᱴ᱾ ᱟᱨ ᱢᱤᱫᱴᱤᱡ ᱨᱮᱫᱚ ᱵᱷᱤᱞᱤᱭᱟᱱ᱾ ᱵᱷᱤᱞᱤᱭᱟᱱ ᱞᱤᱧ ᱨᱳᱞ ᱟᱠᱟᱫᱼᱟ᱾ ᱚᱱᱠᱟᱜᱮ ᱪᱮᱫ ᱪᱮᱫ ᱵᱷᱩᱢᱤᱠᱟ ᱠᱚᱨᱮ ᱵᱤᱱ ᱟᱹᱵᱤᱱᱟᱜ ᱨᱳᱞ ᱫᱚ ᱵᱤᱱ ᱨᱳᱞ ᱟᱠᱟᱫᱼᱟ? ᱱᱟᱦᱟᱜ ᱡᱟᱦᱟᱸ ᱜᱮᱵᱤᱱ ᱢᱮᱱ ᱠᱮᱭᱟ, ᱚᱱᱮ ᱡᱟᱛᱨᱟ ᱠᱚ, ᱚᱯᱮᱨᱟ ᱠᱚ, ᱚᱱᱟ ᱠᱚᱨᱮ ᱫᱚ ᱪᱮᱫ ᱪᱮᱫ ᱵᱷᱩᱢᱤᱠᱟ ᱛᱟᱵᱤᱱ, ᱪᱮᱫ ᱞᱮᱠᱟ ᱛᱟᱦᱮᱸ ᱠᱟᱱᱟ? ᱚᱱᱟ ᱡᱟᱛᱨᱟ ᱠᱚᱨᱮ ᱫᱚ ᱟᱞᱮ ᱢᱤᱫᱴᱟᱝ ᱛᱟᱦᱮᱸ ᱠᱟᱱᱟ ᱥᱟᱱᱛᱟᱲ ᱡᱟᱛᱨᱟ ᱦᱤᱥᱟᱹᱵ ᱛᱮ ᱨᱟᱡᱽᱜᱟᱲ ᱚᱯᱮᱨᱟ, ᱚᱱᱟ ᱫᱚ ᱵᱷᱩᱵᱽᱱᱮᱥᱚᱨ ᱜᱮ᱾ ᱚᱱᱟ ᱨᱮᱫᱚ ᱦᱤᱨᱳ ᱞᱤᱧ ᱨᱳᱞᱮᱫ ᱛᱟᱦᱮᱸᱫ᱾ ᱨᱚᱦᱚᱲ ᱜᱟᱹᱰᱭᱟᱹ ᱨᱮ ᱟᱨᱟᱜ ᱩᱯᱟᱹᱞ, ᱱᱚᱣᱟ ᱫᱚ ᱟᱹᱰᱤ, ᱤᱱᱟᱹ ᱯᱚᱨᱮ ᱨᱟᱡᱽᱜᱟᱲ ᱡᱟᱦᱟᱸ ᱚᱱᱟ ᱚᱯᱮᱨᱟ ᱛᱟᱦᱮᱸ ᱠᱟᱱᱟ, ᱚᱱᱟ ᱮᱴᱠᱮᱴᱚᱬᱮ ᱤᱫᱤᱛᱮ ᱵᱚᱱᱫ ᱵᱟᱸᱫ ᱮᱱᱟ᱾ ᱤᱱᱟᱹ ᱯᱚᱨᱮ ᱫᱚ ᱟᱨ ᱚᱯᱮᱨᱟ ᱫᱚ ᱵᱟᱹᱞᱤᱧ ᱠᱚᱨᱟᱣᱮᱫᱼᱟ᱾ ᱛᱚᱵᱮ ᱚᱱᱟ ᱠᱷᱟᱴᱚ ᱜᱟᱭᱟᱱ ᱠᱚᱨᱮ ᱫᱚ ᱞᱤᱧ ᱥᱮᱞᱮᱫ ᱵᱟᱲᱟ ᱟᱠᱟᱱᱟ ᱟᱹᱰᱤ ᱟᱭᱢᱟ ᱡᱟᱭᱜᱟ ᱨᱮᱜᱮ᱾ ᱟᱨ ᱚᱸᱰᱮ ᱦᱚᱸ ᱦᱤᱨᱳ ᱜᱮᱞᱤᱧ ᱯᱟᱨᱴ ᱮᱫ ᱛᱟᱦᱮᱸᱫ᱾ ᱟᱨ ᱟᱹᱰᱤ ᱡᱟᱭᱜᱟ ᱠᱷᱚᱱ ᱠᱷᱟᱹᱥᱤ ᱠᱚᱵᱚᱱ ᱟᱹᱜᱩ ᱟᱠᱟᱫ ᱠᱚᱣᱟ᱾ ᱟᱹᱰᱤ ᱨᱟᱹᱥᱠᱟᱹ ᱜᱮ᱾ ᱠᱷᱟᱴᱚ ᱜᱟᱭᱟᱱ ᱦᱮᱯᱨᱟᱣ ᱢᱟ ᱠᱷᱟᱹᱥᱤ ᱯᱨᱟᱭᱤᱡᱽ᱾ ᱛᱚᱵᱮ ᱢᱮᱱ ᱞᱮᱠᱷᱟᱱ ᱱᱤᱛ ᱫᱷᱟᱹᱨᱤᱡ ᱟᱞᱟᱝ ᱫᱚ ᱟᱵᱚ ᱥᱟᱱᱛᱟᱲᱟᱜ ᱠᱟᱛᱷᱟ ᱜᱮᱞᱟᱝ ᱜᱟᱞᱢᱟᱨᱟᱣ ᱠᱮᱜᱼᱟ᱾ ᱜᱟᱞᱢᱟᱨᱟᱣ ᱜᱟᱞᱢᱟᱨᱟᱣ ᱛᱩᱞᱩᱡ ᱛᱮᱜᱮ ᱫᱮᱥᱤᱭᱟ ᱠᱟᱛᱷᱟ ᱠᱚᱦᱚᱸ ᱦᱮᱡ ᱮᱱᱟ᱾ ᱚᱱᱠᱟᱜᱮ ᱢᱮᱱ ᱞᱮᱠᱷᱟᱱ ᱟᱵᱚ ᱫᱚ ᱟᱹᱫᱤᱵᱟᱹᱥᱤ ᱠᱟᱱᱟ ᱵᱚ, ᱠᱷᱟᱹᱞᱤ ᱥᱟᱱᱛᱟᱲ ᱥᱩᱢᱩᱝ ᱫᱚ ᱵᱟᱝᱟ, ᱟᱨᱦᱚᱸ ᱟᱹᱰᱤᱜᱟᱱ ᱡᱟᱹᱛ ᱱᱟᱦᱟᱜ ᱢᱮᱱᱟᱜ ᱟᱠᱟᱫ ᱵᱚᱱᱟ ᱟᱹᱫᱤᱵᱟᱹᱥᱤ ᱜᱨᱩᱯ ᱨᱮ᱾ ᱛᱚ ᱥᱟᱱᱛᱟᱲᱟᱜ ᱢᱟ ᱱᱤᱱᱟᱹᱜ ᱜᱚᱨᱚᱡᱽ ᱫᱩᱞᱟᱹᱲ ᱵᱤᱱ ᱞᱟᱹᱭ ᱠᱮᱜᱼᱟ ᱵᱤᱱ, ᱚᱱᱟ ᱵᱟᱫ ᱮᱴᱟᱜ ᱡᱟᱹᱛᱤ ᱡᱟᱦᱟᱸ ᱟᱹᱫᱤᱵᱟᱹᱥᱤ ᱢᱮᱱᱟᱜ ᱠᱚᱣᱟ, ᱩᱱᱠᱩ ᱟᱹᱫᱤᱵᱟᱹᱥᱤ ᱪᱮᱛᱟᱱ ᱨᱮ ᱟᱹᱵᱤᱱᱟᱜ ᱜᱚᱨᱚᱡᱽ ᱫᱩᱞᱟᱹᱲ ᱪᱮᱫ ᱞᱮᱠᱟ? ᱟᱵᱚ ᱳᱰᱤᱥᱟ ᱯᱚᱱᱚᱛ ᱨᱮ 62 ᱯᱨᱚᱠᱟᱨ ᱠᱚ ᱢᱮᱱᱟᱜ ᱠᱚᱣᱟ ᱟᱹᱫᱤᱵᱟᱹᱥᱤ᱾ ᱛᱚ ᱚᱱᱟ 62 ᱯᱨᱚᱠᱟᱨ ᱟᱹᱫᱤᱵᱟᱹᱥᱤ ᱠᱷᱚᱱ ᱟᱵᱚ ᱱᱚᱣᱟ ᱢᱚᱭᱩᱨᱵᱷᱚᱸᱡᱽ ᱵᱷᱚᱸᱡᱽ ᱫᱤᱥᱚᱢ ᱨᱮᱫᱚ 53 ᱯᱨᱚᱠᱟᱨ ᱢᱮᱱᱟᱜ ᱠᱚᱣᱟ᱾ ᱚᱱᱟ 53 ᱯᱨᱚᱠᱟᱨ ᱠᱷᱚᱱ ᱦᱚᱸ ᱱᱤᱛᱚᱜ ᱡᱟᱦᱟᱸ ᱧᱮᱞᱚᱜᱚᱜ ᱠᱟᱱᱟ, ᱚᱸᱰᱮ ᱠᱷᱚᱱ ᱦᱚᱸ ᱠᱤᱪᱷᱩ ᱫᱚ ᱵᱟᱠᱚ ᱧᱟᱢᱚᱜ ᱠᱟᱱᱟ᱾ ᱛᱚᱵᱮ ᱱᱚᱜᱼᱚ ᱱᱚᱣᱟ ᱡᱤᱱᱤᱥ ᱠᱚ ᱟᱹᱰᱤ ᱟᱭᱢᱟ ᱦᱚᱲ ᱵᱟᱵᱚᱱ ᱵᱟᱰᱟᱭ ᱟᱠᱟᱫᱼᱟ, ᱚᱠᱚᱭ ᱚᱠᱟᱨᱮ ᱛᱟᱦᱮᱱ ᱠᱟᱱᱟᱭ, ᱚᱠᱟ ᱵᱚᱝᱥᱚ ᱨᱤᱱᱤᱡ ᱦᱚᱲ ᱠᱟᱱᱟᱭ᱾ ᱢᱮᱱ ᱞᱮᱠᱷᱟᱱ ᱟᱹᱞᱤᱧ ᱱᱚᱰᱮ ᱢᱤᱫᱴᱟᱝ ᱴᱷᱟᱹᱣᱠᱟᱹ ᱫᱷᱟᱨᱟ ᱞᱤᱧ ᱞᱟᱹᱭᱟ᱾ ᱥᱮᱫᱟᱭ ᱦᱟᱯᱲᱟᱢ ᱠᱚᱠᱚ ᱢᱮᱱᱟ, ᱟᱵᱚ ᱫᱚ ᱠᱷᱮᱨᱣᱟᱲ ᱵᱚᱝᱥᱚ ᱦᱚᱲ ᱠᱟᱱᱟ ᱵᱚᱱ᱾ ᱠᱷᱮᱨᱣᱟᱲ ᱵᱚᱝᱥᱚ ᱢᱮᱱ ᱞᱮᱠᱷᱟᱱ ᱥᱟᱱᱛᱟᱲ, ᱞᱟᱲᱠᱟ, ᱢᱩᱰᱟᱹ ᱢᱮᱱᱛᱮ ᱵᱩᱡᱷᱟᱹᱜᱼᱟ᱾ ᱠᱟᱛᱷᱟ ᱨᱮᱠᱚ ᱢᱮᱱ ᱟᱠᱟᱫᱼᱟ, ᱢᱟᱨᱟᱝ ᱵᱚᱭᱦᱟ ᱢᱩᱰᱟᱹ, ᱥᱮᱱ ᱯᱟᱨᱚᱢ ᱥᱟᱱᱛᱟᱲ, ᱞᱟᱛᱟᱨ ᱨᱮ ᱞᱟᱲᱠᱟ᱾ ᱛᱚ ᱢᱤᱫᱴᱟᱝ ᱟᱭᱳ ᱨᱮᱱ ᱦᱚᱯᱚᱱ ᱠᱟᱱᱟ ᱵᱚᱱ ᱟᱵᱚ ᱠᱚ᱾ ᱛᱮᱬᱩ ᱟᱵᱚ ᱱᱤᱛᱚᱜ ᱱᱟᱦᱟᱜ ᱡᱟᱦᱟᱸ ᱧᱮᱞᱚᱜ ᱠᱟᱱᱟ, ᱥᱟᱱᱛᱟᱲ ᱠᱚᱫᱚ ᱟᱹᱰᱤ ᱪᱮᱛᱟᱱ ᱵᱚᱱ ᱨᱟᱠᱟᱵ ᱤᱫᱤ ᱟᱠᱟᱱᱟ ᱪᱤᱠᱤᱛᱮ, ᱫᱤᱥᱚᱢ ᱧᱟᱢᱛᱮ, ᱟᱨ ᱚᱞᱚᱜ ᱯᱟᱲᱦᱟᱣ ᱨᱮᱦᱚᱸ, ᱪᱟᱹᱠᱨᱤ ᱨᱮᱦᱚᱸ, ᱟᱨ ᱡᱚᱛᱚ ᱨᱚᱠᱚᱢ ᱜᱮ ᱟᱵᱚᱣᱟᱜ ᱥᱴᱮᱴᱟᱥ ᱫᱚ ᱱᱤᱦᱟᱹᱛ ᱪᱮᱛᱟᱱ ᱨᱮᱜᱮ ᱨᱟᱠᱟᱵ ᱟᱠᱟᱱᱟ᱾ ᱚᱱᱠᱟᱜᱮ ᱠᱷᱮᱨᱣᱟᱲ ᱵᱚᱝᱥᱚ ᱡᱟᱦᱟᱸ ᱜᱮ ᱢᱮᱱᱟᱜ ᱠᱚ, ᱟᱵᱚ ᱡᱟᱦᱟᱸ ᱥᱤᱵᱤᱞᱟᱭᱡᱮᱥᱚᱱ ᱦᱤᱥᱟᱹᱵ ᱛᱮ ᱠᱚ, ᱞᱮᱝᱜᱩᱭᱮᱡᱽ ᱦᱤᱥᱟᱹᱵ ᱛᱮ ᱟᱵᱚ ᱠᱚ ᱡᱟᱦᱟᱸ ᱠᱚ ᱞᱮᱠᱷᱟᱭᱮᱫ ᱵᱚᱱᱟ, ᱠᱮᱴᱮᱜᱚᱨᱤ ᱟᱠᱟᱫ ᱵᱚᱱᱟ ᱠᱚ, ᱚᱥᱴᱨᱳ ᱮᱥᱤᱭᱟᱴᱤᱠ ᱢᱩᱱᱰᱟᱨᱤ ᱥᱯᱤᱠᱤᱝ ᱞᱮᱝᱜᱩᱭᱮᱡᱽ, ᱥᱟᱱᱛᱟᱲ, ᱢᱩᱱᱰᱟᱹ, ᱞᱟᱲᱠᱟ ᱟᱨ ᱮᱢᱟᱱ ᱠᱚ, ᱱᱩᱠᱩ ᱠᱚᱦᱚᱸ ᱟᱵᱚ ᱠᱤᱪᱷᱤ ᱟᱵᱚᱨᱮᱱ ᱵᱚᱭᱦᱟ ᱠᱚ ᱱᱤᱡᱮᱨ ᱢᱤᱫᱴᱟᱝ ᱞᱟᱡ ᱨᱮᱱ ᱡᱟᱱᱟᱢ ᱵᱚᱭᱦᱟ ᱦᱤᱥᱟᱹᱵ ᱠᱤᱪᱷᱤ ᱨᱮᱦᱚᱸ ᱩᱱᱠᱩ ᱫᱤᱥ ᱦᱩᱫᱤᱥ ᱞᱟᱹᱭ ᱟᱠᱚ ᱱᱤᱦᱟᱹᱛ ᱫᱚᱨᱠᱟᱨᱚᱜ ᱠᱟᱱᱟ᱾ ᱟᱨ ᱵᱚᱦᱤ ᱵᱤᱱ ᱚᱞ ᱟᱠᱟᱫ ᱢᱮᱱᱛᱮ ᱵᱤᱱ ᱢᱮᱱᱮᱫᱼᱟ, ᱯᱩᱛᱷᱤ ᱵᱤᱱ ᱚᱞ ᱟᱠᱟᱫ, ᱪᱮᱫ ᱪᱮᱫ ᱵᱚᱦᱤ ᱵᱤᱱ ᱚᱞ ᱟᱠᱟᱫ? ᱟᱹᱞᱤᱧ ᱱᱤᱛᱚᱜ ᱯᱚᱨᱡᱚᱱᱛᱚ ᱫᱚ ᱥᱮᱫᱟᱭ ᱚᱱᱠᱟ ᱡᱮᱛᱮ ᱵᱮᱲᱟ ᱵᱟᱹᱞᱤᱧ ᱪᱟᱹᱠᱨᱤ ᱠᱟᱱ ᱛᱟᱦᱮᱸᱱ, ᱢᱤᱫᱴᱟᱝ ᱜᱟᱭᱟᱱ ᱵᱳᱭ ᱞᱤᱧ ᱚᱞ ᱞᱮᱫ ᱛᱟᱦᱮᱸᱱ ᱟᱨ ᱟᱞᱮ ᱟᱹᱛᱩ ᱨᱮᱞᱮ ᱠᱚᱨᱟᱣ ᱞᱮᱫ ᱛᱟᱦᱮᱸᱱ᱾ ᱚᱱᱟ ᱯᱩᱛᱷᱤ ᱨᱮᱱᱟᱜ ᱧᱩᱛᱩᱢ ᱫᱚ ᱦᱩᱭᱩᱜ ᱠᱟᱱᱟ ᱞᱮᱞᱦᱟ ᱢᱚᱱᱮ᱾ ᱤᱱᱟᱹ ᱯᱚᱨᱮ ᱟᱹᱰᱤ ᱵᱷᱟᱹᱜᱤ ᱦᱩᱭ ᱞᱮᱱ ᱛᱟᱦᱮᱸᱱ᱾ ᱤᱱᱟᱹ ᱯᱚᱨᱮ ᱫᱚ ᱟᱨ ᱜᱟᱭᱟᱱ ᱫᱚ ᱵᱟᱹᱞᱤᱧ ᱚᱞ ᱟᱠᱟᱫᱼᱟ᱾ ᱚᱱᱟ ᱛᱟᱭᱚᱢ ᱱᱚᱜᱼᱚᱭ ᱡᱮᱛᱮ ᱵᱮᱲᱟ ᱟᱹᱞᱤᱧ ᱢᱟᱞᱠᱟᱱᱜᱤᱨᱤ ᱠᱷᱚᱱ ᱴᱨᱟᱱᱥᱯᱷᱟᱨ ᱠᱟᱛᱮ ᱞᱤᱧ ᱦᱮᱡ ᱮᱱᱟ ᱨᱟᱭᱨᱚᱝᱯᱩᱨ, ᱩᱱ ᱡᱚᱦᱚᱜ ᱥᱟᱱᱛᱟᱲ ᱵᱚᱭᱦᱟ ᱠᱚ, ᱩᱱᱠᱩ ᱟᱨ ᱪᱮᱭᱟᱨᱢᱮᱱ ᱟᱹᱞᱤᱧ ᱱᱚᱵᱚ ᱢᱟᱹᱡᱷᱤ ᱛᱟᱹᱠᱤᱱ ᱛᱟᱦᱮᱸ ᱠᱟᱱᱟ᱾ ᱩᱱᱠᱤᱱ ᱱᱮᱦᱚᱨ ᱠᱟᱛᱮ ᱟᱹᱞᱤᱧ ᱢᱤᱫᱴᱟᱝ ᱨᱮᱡᱩᱞᱩᱥᱚᱱ ᱞᱤᱧ ᱯᱟᱥ ᱦᱚᱪᱚ ᱞᱮᱫ ᱛᱟᱦᱮᱸᱫ ᱠᱟᱣᱩᱱᱥᱤᱞ ᱦᱚᱞ ᱨᱮ, ᱡᱮ ᱢᱤᱫᱴᱟᱝ ᱱᱚᱣᱟ ᱟᱵᱚ ᱥᱟᱱᱛᱟᱲ ᱜᱟᱫᱮᱞ ᱮᱨᱤᱭᱟ ᱨᱮ ᱟᱵᱚ ᱡᱟᱦᱟᱸ ᱞᱮᱠᱟ ᱛᱮᱜᱮ ᱢᱤᱫᱴᱟᱝ ᱠᱟᱹᱛᱤ ᱮᱱᱮᱡ ᱵᱚᱱ ᱠᱚᱨᱟᱣ ᱦᱚᱪᱚᱭᱟ᱾ ᱛᱚ ᱚᱸᱰᱮ ᱡᱟᱦᱳ 7 ᱥᱟᱸᱜᱮ ᱛᱮ ᱯᱟᱥ ᱮᱱᱟ, ᱟᱵᱚ ᱠᱟᱣᱩᱱᱥᱤᱞ ᱨᱮ ᱯᱟᱥ ᱮᱱᱟ᱾ ᱛᱟᱭᱚᱢ ᱫᱚ ᱚᱱᱟ ᱨᱮᱱᱟᱜ ᱵᱟᱭᱞᱚ ᱠᱚ ᱟᱹᱞᱤᱧ ᱜᱮᱞᱤᱧ ᱵᱮᱱᱟᱣ ᱠᱮᱜᱼᱟ᱾ ᱵᱮᱱᱟᱣ ᱮᱱ ᱯᱚᱨᱮ ᱟᱹᱞᱤᱧ ᱩᱫᱮᱞᱟ ᱦᱤᱥᱟᱹᱵ ᱛᱮ ᱠᱟᱹᱛᱤ ᱮᱱᱮᱡ ᱞᱤᱧ ᱠᱚᱨᱟᱣ ᱦᱚᱪᱚ ᱠᱮᱜᱼᱟ᱾ ᱟᱨ ᱚᱱᱟᱨᱮ ᱩᱱᱠᱩ ᱡᱟᱦᱟᱸ ᱠᱚᱲᱟ ᱠᱚᱠᱚ ᱠᱷᱮᱞ ᱞᱮᱫᱼᱟ, ᱩᱱᱠᱩ ᱠᱚᱲᱟ ᱠᱚ ᱡᱟᱹᱨᱥᱤ ᱠᱚ ᱟᱨ ᱱᱚᱣᱟ ᱯᱨᱟᱭᱤᱡᱽ ᱠᱚᱞᱮ ᱮᱢᱟᱫ ᱠᱚᱣᱟ, ᱥᱟᱨᱴᱤᱯᱷᱤᱠᱮᱴ ᱠᱚᱞᱮ ᱮᱢ ᱟᱠᱟᱫ ᱠᱚᱣᱟ᱾ ᱟᱨ ᱤᱱᱟᱹ ᱯᱚᱨᱮ ᱟᱹᱞᱤᱧᱟᱜ ᱢᱚᱱᱮᱨᱮ ᱱᱚᱝᱠᱟ ᱢᱤᱫᱴᱟᱝ ᱩᱭᱦᱟᱹᱨ ᱦᱮᱡ ᱮᱱᱟ ᱡᱮ ᱱᱚᱣᱟ ᱢᱟ ᱟᱨ ᱢᱟ ᱵᱟᱹᱱᱩᱜ ᱟᱠᱟᱫᱼᱟ, ᱡᱟᱦᱟᱸ ᱞᱮᱠᱟᱛᱮ ᱟᱹᱰᱤ ᱢᱟᱨᱮ ᱡᱤᱱᱤᱥ ᱠᱟᱱᱟ᱾ ᱟᱨ ᱱᱚᱣᱟ ᱟᱫ ᱪᱟᱵᱟ ᱟᱠᱟᱱᱟ᱾ ᱟᱫ ᱪᱟᱵᱟ ᱟᱠᱟᱱᱟ᱾ ᱟᱨ ᱚᱱᱟ ᱨᱮᱱᱟᱜ ᱡᱟᱦᱟᱸ ᱛᱤᱱᱟᱹᱜ ᱟᱹᱲᱟᱹ ᱠᱚ ᱢᱮᱱᱟᱜᱼᱟ, ᱚᱱᱟ ᱠᱚᱦᱚᱸ ᱵᱟᱵᱚᱱ ᱩᱭᱦᱟᱹᱨ ᱴᱷᱤᱠᱮᱜᱼᱟ᱾ ᱛᱚ ᱡᱟᱦᱟᱸ ᱛᱤᱱᱟᱹᱜ ᱟᱹᱞᱤᱧ ᱚᱱᱟ ᱵᱟᱭᱞᱚ ᱞᱤᱧ ᱵᱮᱱᱟᱣ ᱞᱮᱫ ᱛᱟᱦᱮᱸᱫ, ᱚᱱᱟ ᱵᱟᱭᱞᱚ ᱨᱮᱜᱮ ᱟᱹᱰᱤ ᱜᱟᱱ ᱡᱤᱱᱤᱥ ᱞᱤᱧ ᱚᱞ ᱞᱮᱫ ᱛᱟᱦᱮᱸᱫ᱾ ᱛᱚ ᱚᱱᱠᱟ ᱵᱷᱮᱜᱟᱨ ᱵᱷᱮᱜᱟᱨ ᱛᱮᱜᱮ ᱪᱮᱫ ᱪᱚᱞᱤᱧ, ᱢᱟᱱᱮ ᱞᱤᱧ ᱱᱚᱝᱠᱟ ᱞᱤᱧ ᱵᱟᱹᱭᱮᱱᱟ, ᱱᱚᱣᱟ ᱡᱤᱱᱤᱥ ᱫᱚ ᱚᱞ ᱛᱮᱜᱮ ᱦᱩᱭᱩᱜᱼᱟ᱾ ᱛᱮᱬᱩ 2012 ᱢᱚᱥᱤᱦᱟ ᱠᱷᱚᱱ ᱞᱤᱧ ᱴᱨᱟᱱᱥᱯᱷᱟᱨ ᱠᱟᱛᱮ ᱞᱤᱧ ᱪᱟᱞᱟᱣ ᱮᱱᱟ ᱨᱟᱡᱽᱜᱟᱲ ᱚᱱᱟ ᱥᱮᱠᱨᱮᱴᱟᱨᱤᱭᱮᱴ ᱛᱮ᱾ ᱩᱱ ᱡᱚᱦᱚᱜ ᱫᱚ ᱛᱟᱭᱚᱢ ᱫᱚ ᱡᱮᱛᱮ ᱵᱮᱲᱮ ᱥᱚᱢᱚᱭ ᱞᱤᱧ ᱧᱟᱢ ᱠᱮᱜᱼᱟ, ᱛᱟᱭᱚᱢ ᱫᱚ ᱚᱱᱟ ᱠᱩᱨᱩᱢᱩᱴᱩ ᱚᱞ ᱞᱤᱧ ᱮᱦᱚᱵ ᱠᱮᱜᱼᱟ᱾ 2012 ᱠᱷᱚᱱ 2015, 3 ᱵᱚᱪᱷᱚᱨ ᱫᱚ ᱟᱹᱞᱤᱧ ᱥᱤᱧ ᱧᱤᱫᱟᱹ, ᱡᱟᱦᱟᱸ ᱛᱤ ᱨᱮᱜᱮ ᱟᱹᱞᱤᱧ ᱚᱠᱛᱚ ᱞᱤᱧ ᱧᱟᱢ ᱟᱠᱟᱫ, ᱚᱱᱟ ᱠᱚᱢᱯᱩᱴᱟᱨ ᱟᱹᱞᱤᱧᱟᱜ ᱛᱟᱦᱮᱸ ᱠᱟᱱᱟ᱾ ᱚᱱᱟ ᱠᱚᱢᱯᱩᱴᱟᱨ ᱫᱩᱲᱩᱵ ᱠᱟᱛᱮ ᱱᱤᱡᱮ ᱜᱮ ᱟᱹᱞᱤᱧ ᱚᱞᱪᱤᱠᱤ ᱯᱷᱚᱱᱴ ᱛᱮ ᱠᱚᱢᱯᱩᱴᱟᱨ ᱨᱮᱞᱤᱧ ᱴᱟᱭᱤᱯ ᱟᱠᱟᱫ, ᱟᱨ ᱚᱱᱟ ᱜᱮ ᱛᱟᱹᱞᱤᱧ ᱢᱮᱱᱩᱣᱟᱞ ᱟᱨ ᱚᱱᱟ ᱜᱮ ᱛᱟᱹᱞᱤᱧ ᱯᱷᱟᱭᱱᱟᱞ᱾ 2012 ᱠᱷᱚᱱ 2015 ᱵᱷᱤᱛᱨᱤ ᱛᱮ ᱟᱹᱞᱤᱧ ᱚᱱᱟ ᱞᱤᱧ ᱠᱚᱢᱯᱞᱤᱴ ᱟᱠᱟᱫᱟ᱾ ᱠᱟᱹᱛᱤ ᱮᱱᱮᱡ᱾ ᱠᱟᱹᱛᱤ ᱮᱱᱮᱡ, ᱦᱳᱭ᱾ ᱟᱨ ᱪᱮᱫ ᱵᱳᱭ ᱵᱤᱱ ᱚᱞ ᱟᱠᱟᱫᱟ ᱚᱱᱠᱟᱱᱟᱜ? ᱠᱟᱹᱛᱤ ᱮᱱᱮᱡ ᱵᱳᱭ ᱪᱷᱟᱰᱟ ᱠᱟᱛᱮ ᱱᱤᱛᱚᱝ ᱟᱹᱞᱤᱧ ᱞᱤᱧ ᱧᱮᱞᱮᱜᱼᱟ ᱡᱮ ᱟᱵᱚ ᱥᱟᱱᱛᱟᱲ ᱥᱚᱢᱟᱡᱽ ᱨᱮᱱᱟᱜ ᱟᱹᱰᱤᱜᱟᱱ ᱡᱤᱱᱤᱥ ᱢᱟᱞᱚᱴ ᱨᱮᱜᱮ ᱛᱟᱦᱮᱱ ᱠᱟᱱᱟ᱾ ᱥᱟᱱᱛᱟᱲ ᱵᱮᱜᱚᱨ ᱟᱨᱦᱚᱸ ᱱᱚᱣᱟ ᱯᱚᱱᱚᱛ ᱨᱮ ᱟᱭᱢᱟ ᱦᱚᱲ ᱢᱮᱱᱟᱜ ᱵᱚᱱᱟ, ᱟᱭᱢᱟ ᱡᱟᱹᱛᱟᱱ ᱦᱚᱲ ᱢᱮᱱᱟᱜ ᱵᱚᱱᱟ᱾ ᱩᱱᱠᱩ ᱦᱚᱸ ᱟᱵᱚ ᱠᱟᱞᱪᱟᱨ ᱵᱤᱥᱚᱭ ᱛᱮ ᱡᱩᱫᱤ ᱪᱮᱫ ᱦᱚᱸ ᱵᱟᱠᱚ ᱵᱟᱲᱟᱭ ᱡᱚᱝᱟ, ᱮᱱᱠᱷᱟᱱ ᱟᱵᱚ ᱠᱟᱞᱪᱟᱨ ᱪᱮᱫ ᱞᱮᱠᱟᱨᱮ ᱞᱟᱦᱟᱜᱼᱟ? ᱟᱵᱚ ᱥᱩᱢᱩᱝ ᱵᱟᱲᱟᱭ ᱛᱮᱢᱟ ᱵᱟᱝ ᱜᱮ ᱱᱚᱣᱟ ᱢᱟ ᱥᱟᱯᱷᱤᱥᱤᱭᱮᱱᱴᱚᱜ ᱠᱟᱱ᱾ ᱡᱚᱛᱚ ᱦᱚᱲ ᱵᱟᱲᱟᱭ ᱢᱟ ᱫᱚᱨᱠᱟᱨᱚᱜᱼᱟ, ᱛᱚᱵᱮ ᱛᱚ ᱱᱚᱣᱟ ᱨᱮᱱᱟᱜ ᱟᱫᱚᱨ ᱦᱩᱭᱩᱜᱼᱟ᱾ ᱦᱳᱭ, ᱦᱳᱭ᱾ ᱚᱱᱟ ᱦᱤᱥᱟᱹᱵ ᱛᱮ ᱟᱹᱞᱤᱧ ᱢᱤᱫᱴᱟᱝ ᱠᱤᱪᱷᱩ ᱦᱟᱹᱱᱤ ᱱᱟᱹᱭ ᱠᱟᱞᱮᱠᱥᱚᱱ ᱵᱳᱭ ᱠᱚ ᱯᱟᱲᱦᱟᱣ ᱠᱟᱛᱮ ᱟᱨ ᱠᱩᱞᱤ ᱵᱟᱲᱟ ᱠᱟᱛᱮ, ᱱᱚᱜᱼᱚᱭ 130 ᱯᱮᱡᱽ ᱜᱟᱱ ᱩᱲᱤᱭᱟ ᱛᱮ ᱞᱤᱧ ᱚᱞ ᱟᱠᱟᱫᱼᱟ᱾ ᱚᱱᱟ ᱫᱚ